ᱯᱩᱡᱟᱹ ᱵᱟᱠᱷᱨᱟ ᱛᱮᱵᱮᱱ ᱟᱹᱜᱩ ᱟᱠᱟᱫᱟ? ᱫᱷᱩᱵᱤ ᱜᱷᱟᱥ ᱢᱮᱱᱟᱜᱼᱟ, ᱵᱮᱞ ᱯᱟᱛᱟ ᱢᱮᱱᱟᱜᱼᱟ, ᱥᱤᱸᱫᱩᱨ ᱢᱮᱱᱟᱜᱼᱟ, ᱛᱚᱣᱟ ᱟᱹᱜᱩ ᱠᱟᱫᱟᱞᱤᱧ, ᱟᱜᱚᱨᱵᱟᱹᱛᱤ ᱠᱚ᱾ ᱟᱪᱪᱷᱟ, ᱡᱮᱭᱥᱮ ᱠᱤ ᱛᱚᱣᱟ ᱟᱹᱜᱩ ᱠᱟᱫᱟᱢ, ᱛᱚ ᱢᱟᱱᱮ ᱪᱮᱫ ᱩᱫᱽᱫᱮᱥ ᱛᱮ ᱟᱹᱜᱩ ᱠᱟᱫᱟᱢ, ᱠᱤ ᱚᱠᱚᱭ ᱵᱚᱸᱜᱟ ᱥᱮ ᱪᱮᱫ ᱞᱮᱠᱟ ᱦᱟᱸᱜ ᱱᱚᱣᱟ ᱛᱚᱣᱟ ᱟᱹᱜᱩ ᱠᱟᱫᱟᱢ? ᱟᱨ ᱢᱤᱫᱴᱮᱱ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱛᱚ ᱱᱚᱰᱮ ᱠᱚ ᱟᱨᱚ ᱠᱚ ᱵᱚᱸᱜᱟ ᱵᱩᱨᱩᱜ ᱠᱟᱱᱟ, ᱛᱚ ᱱᱩᱠᱩ ᱥᱟᱶ ᱵᱚ ᱜᱟᱯᱟᱞ ᱢᱟᱨᱟᱣᱟ ᱠᱤ ᱱᱩᱠᱩ ᱪᱮᱫ ᱵᱟᱠᱷᱨᱟ ᱠᱚ ᱵᱚᱸᱜᱟ ᱵᱩᱨᱩᱜ ᱠᱟᱱᱟ ᱟᱨ ᱱᱩᱠᱩ ᱚᱠᱟ ᱫᱷᱚᱨᱚᱢ ᱨᱮᱱ ᱠᱟᱱᱟ ᱠᱚ, ᱱᱩᱠᱩ ᱠᱚᱵᱚ ᱠᱩᱞᱤ ᱠᱚᱣᱟ᱾ ᱢᱟ ᱮᱱᱠᱷᱟᱱ, ᱟᱪᱪᱷᱟ, ᱟᱢᱟᱜ ᱩᱯᱨᱩᱢ ᱠᱟᱹᱴᱤᱡ ᱞᱟᱹᱭ ᱢᱮ, ᱢᱚᱛᱞᱚᱵ ᱧᱩᱛᱩᱢ᱾ ᱤᱧᱟᱹᱜ? ᱦᱮᱸ᱾ ᱤᱧᱟᱹᱜ ᱫᱚ ᱥᱤᱢᱟ ᱠᱤᱥᱠᱩ᱾ ᱚ, ᱟᱹᱛᱩ ᱫᱚ ᱚᱠᱟᱨᱮ? ᱯᱟᱰᱨᱤᱭᱟ᱾ ᱚ, ᱯᱟᱰᱨᱤᱭᱟ ᱠᱷᱚᱱ ᱱᱚᱰᱮ ᱫᱚ? ᱢᱟᱢᱟ ᱚᱲᱟᱜ᱾ ᱟᱪᱪᱷᱟ, ᱟᱯᱮ ᱵᱚᱸᱜᱟ ᱵᱩᱨᱩᱭᱮᱱᱟ ᱯᱮ? ᱵᱟᱝ᱾ ᱚ, ᱟᱪᱪᱷᱟ᱾ ᱟᱪᱪᱷᱟ, ᱢᱤᱫᱴᱮᱡ ᱪᱤᱡᱽ ᱦᱟᱸᱜ, ᱟᱵᱚ ᱚᱠᱟ ᱫᱷᱚᱨᱚᱢ ᱨᱮᱱ ᱦᱚᱲ ᱠᱟᱱᱟ ᱵᱚ ᱦᱟᱸᱜ? ᱟᱵᱚ? ᱦᱮᱸ? ᱥᱟᱱᱛᱟᱲ ᱫᱷᱚᱨᱚᱢ ᱨᱮᱱ᱾ ᱥᱟᱱᱛᱟᱲ ᱫᱷᱚᱨᱚᱢ ᱨᱮᱱ? ᱪᱚᱞᱚ᱾ ᱟᱪᱪᱷᱟ, ᱢᱟᱥᱮ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱜᱩᱞᱟᱱᱡᱤ ᱠᱤᱥᱠᱩ᱾ ᱟᱪᱪᱷᱟ, ᱟᱹᱛᱩ ᱫᱚ? ᱯᱟᱰᱨᱤᱭᱟ᱾ ᱟᱪᱪᱷᱟ, ᱟᱵᱮᱱ ᱛᱤᱱᱟᱹᱜ ᱨᱮ ᱯᱟᱲᱦᱟᱜ ᱠᱟᱱᱟ ᱵᱮᱱ? ᱟᱹᱞᱤᱧ ᱫᱚ ᱱᱤᱛᱚᱜ ᱫᱚ ᱵᱟᱹᱞᱤᱧ ᱯᱟᱲᱦᱟᱜ ᱠᱟᱱᱟ᱾ 9 ᱛᱟᱠ ᱞᱤᱧ ᱯᱟᱲᱦᱟᱣ ᱠᱟᱱᱟ᱾ ᱠᱟᱵᱷᱤ ᱚᱞ ᱪᱤᱠᱤ ᱠᱚᱛᱮ ᱯᱟᱲᱦᱟᱣ ᱦᱩᱭ ᱠᱟᱱᱟ? ᱵᱟᱝ, ᱵᱟᱹᱞᱤᱧ ᱯᱟᱲᱦᱟᱣ ᱠᱟᱱᱟ᱾ ᱟᱪᱪᱷᱟ, ᱟᱵᱮᱱ ᱫᱚ ᱚᱠᱟ, ᱢᱟᱱᱮ, ᱟᱵᱚ ᱫᱚ ᱚᱠᱟ ᱫᱷᱚᱨᱚᱢ ᱨᱮᱱ ᱦᱚᱲ ᱠᱟᱱᱟ ᱵᱚ ᱦᱟᱸᱜ? ᱟᱵᱚ ᱥᱟᱱᱛᱟᱲ ᱫᱷᱚᱨᱚᱢ ᱨᱮᱱ᱾ ᱥᱟᱱᱛᱟᱲ ᱫᱷᱚᱨᱚᱢ ᱨᱮᱱ? ᱦᱮᱸ᱾ ᱴᱷᱤᱠ ᱜᱮᱭᱟ, ᱪᱚᱞ, ᱟᱹᱰᱤ ᱟᱹᱰᱤ ᱥᱟᱨᱦᱟᱣ᱾ ᱢᱟᱥᱮ ᱢᱟᱹᱭ, ᱟᱢ ᱞᱟᱹᱭ ᱢᱮ, ᱟᱢᱟᱜ ᱧᱩᱛᱩᱢ? ᱢᱚᱱᱤᱥᱟ ᱦᱟᱸᱥᱫᱟ᱾ ᱟᱪᱪᱷᱟ, ᱠᱟᱵᱷᱤ ᱥᱟᱱᱛᱟᱲ ᱛᱮ ᱯᱟᱲᱦᱟᱣ ᱟᱠᱟᱱᱟᱢ, ᱚᱞ ᱪᱤᱠᱤ ᱛᱮ? ᱦᱮᱸ, ᱤᱧ ᱯᱟᱲᱦᱟᱣ ᱟᱠᱟᱱᱟᱹᱧ᱾ ᱛᱤᱱᱟᱹᱜ ᱛᱟᱠ ᱯᱟᱲᱦᱟᱣ ᱟᱠᱟᱱᱟᱢ? ᱢᱟᱱᱮ, ᱚ ᱚᱛ ᱠᱚ ᱚᱱᱟ ᱠᱚᱫᱚ ᱥᱚᱵ ᱵᱟᱲᱟᱭ ᱜᱮᱭᱟᱢ ᱪᱮ? ᱚ ᱚᱛ ᱠᱚ ᱥᱚᱵ ᱵᱟᱲᱟᱭ ᱜᱤᱭᱟᱹᱧ᱾ ᱟᱪᱪᱷᱟ, ᱟᱹᱛᱩ ᱫᱚ ᱦᱟᱸᱜ? ᱵᱟᱨᱩᱜᱚᱲᱟ᱾ ᱚ, ᱱᱚᱰᱮ ᱫᱚ ᱯᱮᱲᱟ ᱚᱲᱟᱜ? ᱚ, ᱛᱚ ᱯᱩᱡᱟᱹ ᱠᱚ? ᱟᱹᱣᱨᱤ ᱦᱩᱭᱩᱜᱼᱟ᱾ ᱚ, ᱢᱟᱱᱮ, ᱯᱩᱡᱟᱹ ᱞᱟᱹᱜᱤᱫ ᱩᱯᱟᱥ ᱠᱚ ᱦᱩᱭ ᱠᱟᱱ ᱜᱮᱭᱟ ᱛᱚ? ᱦᱮᱸ᱾ ᱚ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱦᱟᱸᱜ ᱪᱮᱫ ᱠᱚ, ᱟᱪᱪᱷᱟ, ᱟᱢ ᱪᱮᱫ ᱠᱚ ᱱᱚᱰᱮ ᱯᱩᱡᱟᱹ ᱵᱟᱠᱷᱨᱟ ᱛᱮ ᱟᱹᱜᱩ ᱠᱟᱫᱟᱢ, ᱢᱟᱥᱮ ᱢᱤᱫᱴᱮᱡ ᱞᱟᱹᱭ ᱟᱠᱚ ᱢᱮ᱾ ᱠᱮᱞᱟ ᱠᱚ, ᱟᱨ ᱥᱮᱣ, ᱟᱨ, ᱦᱮᱸ, ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱢᱟ᱾ ᱢᱟ ᱮᱱᱠᱷᱟᱱ ᱟᱨᱚ ᱵᱚᱱ ᱠᱩᱞᱤ ᱠᱚᱣᱟ᱾ ᱟᱪᱪᱷᱟ ᱫᱟᱹᱭ, ᱟᱢᱟᱜ ᱧᱩᱛᱩᱢ ᱦᱟᱸᱜ ᱪᱮᱫ ᱠᱟᱱᱟ? ᱵᱤᱯᱚᱛᱤ ᱫᱮᱵᱤ᱾ ᱟᱹᱛᱩ ᱫᱚ ᱚᱠᱟᱨᱮ ᱠᱟᱱᱟ? ᱤᱧ ᱫᱚ ᱱᱚᱰᱮ ᱫᱚ ᱱᱟᱹᱭᱦᱟᱹᱨ ᱠᱟᱛᱮ, ᱤᱧ ᱫᱚ ᱠᱚᱰᱟᱰᱤ ᱨᱮ ᱠᱟᱱ ᱛᱤᱧᱟᱹ ᱟᱹᱛᱩ ᱫᱚ᱾ ᱚ, ᱟᱪᱪᱷᱟ, ᱵᱚᱸᱜᱟ ᱵᱩᱨᱩ ᱠᱚ ᱦᱩᱭᱱᱟ? ᱦᱮᱸ, ᱦᱩᱭᱱᱟ᱾ ᱟᱪᱪᱷᱟ, ᱟᱯᱮ ᱱᱚᱰᱮ ᱪᱮᱫ ᱵᱟᱵᱚᱫ ᱛᱮ ᱵᱚᱸᱜᱟ ᱵᱩᱨᱩ ᱯᱮ ᱦᱤᱡᱩᱜ ᱛᱟᱦᱮᱱᱟ? ᱢᱟᱱᱮ ᱚᱠᱚᱭ ᱵᱚᱸᱜᱟ? ᱵᱟᱜᱟ ᱯᱟᱨᱜᱟᱱᱟ᱾ ᱟᱪᱪᱷᱟ, ᱵᱟᱵᱟ ᱯᱟᱨᱜᱟᱱᱟ᱾ ᱦᱮᱸ, ᱟᱨ ᱚᱱᱠᱟ ᱜᱮ ᱞᱩᱜᱩ ᱟᱭᱳ, ᱞᱩᱜᱩ ᱵᱟᱵᱟ ᱜᱮ ᱢᱮᱱᱟᱜ ᱠᱤᱱᱟ᱾ ᱟᱪᱪᱷᱟ, ᱩᱱᱠᱤᱱ ᱢᱮᱱᱟᱜ ᱠᱤᱱᱟ? ᱦᱮᱸ᱾ ᱟᱪᱪᱷᱟ, ᱢᱤᱫᱴᱮᱡ ᱪᱤᱡᱽ, ᱟᱵᱚ ᱫᱚ ᱦᱟᱸᱜ ᱚᱠᱟ ᱫᱷᱚᱨᱚᱢ ᱨᱮᱱ ᱦᱚᱲ ᱠᱟᱱᱟ ᱵᱚ? ᱟᱵᱚ ᱥᱟᱱᱛᱟᱲ ᱫᱷᱚᱨᱚᱢ ᱨᱮᱱ᱾ ᱥᱟᱱᱛᱟᱲ ᱫᱷᱚᱨᱚᱢ ᱨᱮᱱ ᱦᱚᱲ ᱠᱟᱱᱟ ᱵᱚ᱾ ᱟᱪᱪᱷᱟ, ᱴᱷᱤᱠ ᱜᱮᱭᱟ ᱢᱟ᱾ ᱟᱨᱚ ᱠᱚ ᱟᱯᱮ ᱫᱚ ᱤᱱᱟᱹᱜ ᱯᱮ ᱦᱮᱡ ᱠᱟᱱᱟ, ᱟᱢ ᱮᱠᱟᱭ ᱜᱮ? ᱟᱪᱪᱷᱟ, ᱟᱨ ᱢᱤᱫᱴᱮᱡ ᱪᱤᱡᱽ ᱦᱟᱸᱜ, ᱡᱟᱦᱟᱸ ᱟᱯᱮ ᱪᱮᱫ ᱠᱚ ᱢᱮᱱᱟᱜ ᱠᱤᱱᱟ ᱱᱟᱜᱽᱫᱮᱣᱛᱟ ᱟᱭᱳ, ᱩᱱᱠᱤᱱ ᱞᱟᱹᱜᱤᱫ ᱜᱮ ᱟᱹᱜᱩ ᱠᱟᱹᱫᱟᱹᱧ ᱛᱚᱣᱟ ᱫᱚ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱢᱟ᱾ ᱢᱟᱱᱮ ᱯᱟᱹᱨᱤᱥ ᱫᱚ ᱪᱮᱫ ᱠᱟᱱᱟ ᱦᱟᱸᱜ? गजब हाल है यार। ᱪᱚᱞᱚ, ᱱᱚᱜᱼᱚᱭ ᱱᱤᱝᱠᱟᱹ ᱛᱮᱦᱮᱧᱟᱜ ᱵᱷᱤᱰᱤᱭᱳ ᱛᱟᱦᱮᱸ ᱞᱮᱱᱟ᱾ ᱢᱟ ᱮᱱᱠᱷᱟᱱ ᱱᱚᱣᱟ ᱵᱷᱤᱰᱤᱭᱳ ᱤᱧ ᱱᱚᱰᱮ ᱜᱤᱧ ᱢᱩᱪᱟᱹᱫ ᱮᱫᱟ᱾ ᱢᱟ ᱡᱚᱛᱚ ᱠᱚ ᱡᱚᱦᱟᱨ ᱜᱮ᱾ ᱟᱪᱪᱷᱟ, ᱢᱟᱥᱮ ᱵᱤᱴᱤ, ᱟᱢ ᱞᱟᱹᱭ ᱢᱮ, ᱟᱢᱟᱜ ᱩᱯᱨᱩᱢ, ᱟᱢᱟᱜ ᱧᱩᱛᱩᱢ ᱪᱮᱫ ᱠᱟᱱᱟ? ᱨᱤᱱᱟ ᱠᱩᱢᱟᱨᱤ᱾ ᱡᱳᱨ ᱛᱮ ᱨᱚᱲ ᱢᱮ᱾ ᱨᱤᱱᱟ ᱠᱩᱢᱟᱨᱤ? ᱢᱟᱱᱮ ᱯᱟᱹᱨᱤᱥ ᱫᱚ ᱪᱮᱫ ᱠᱟᱱᱟ ᱦᱟᱸᱜ? ᱪᱚᱞᱚ, ᱱᱚᱜᱼᱚᱭ ᱱᱤᱝᱠᱟᱹ ᱛᱮᱦᱮᱧᱟᱜ ᱵᱷᱤᱰᱤᱭᱳ ᱛᱟᱦᱮᱸ ᱞᱮᱱᱟ᱾ ᱢᱟ ᱮᱱᱠᱷᱟᱱ ᱱᱚᱣᱟ ᱵᱷᱤᱰᱤᱭᱳ ᱤᱧ ᱱᱚᱰᱮ ᱜᱤᱧ ᱢᱩᱪᱟᱹᱫ ᱮᱫᱟ᱾ ᱢᱟ ᱡᱚᱛᱚ ᱠᱚ ᱡᱚᱦᱟᱨ ᱜᱮ᱾ ᱯᱩᱡᱟ ᱵᱟᱵᱚᱫ ᱛᱮ, ᱛᱚ ᱪᱚᱞᱚ ᱧᱮᱞ ᱠᱚᱣᱟ ᱵᱚ᱾ ᱛᱚ ᱢᱟᱲᱟᱝ ᱫᱚ ᱦᱟᱸᱜ ᱱᱚᱰᱮ ᱪᱟᱯᱯᱚᱞ ᱛᱩᱫ ᱦᱩᱭᱩᱜᱼᱟ, ᱟᱨ ᱱᱚᱛᱮ ᱫᱚ ᱮᱞᱟᱣ ᱵᱟᱹᱱᱩᱜ ᱜᱮᱭᱟ ᱦᱟᱸᱜ ᱪᱟᱯᱯᱚᱞ ᱟᱛᱮ ᱫᱚ, ᱚᱱᱟ ᱵᱟᱠᱷᱨᱟ ᱛᱮ ᱪᱟᱯᱯᱚᱞ ᱫᱚ ᱦᱟᱸᱜ ᱟᱞᱮ ᱱᱚᱛᱮ ᱨᱮᱜᱮ ᱞᱮ ᱛᱩᱫ ᱠᱟᱜᱼᱟ᱾ ᱛᱚ ᱦᱟᱸᱜ ᱱᱚᱰᱮ ᱦᱟᱸᱜ ᱠᱚ ᱵᱚᱸᱜᱟ ᱵᱩᱨᱩᱜ ᱠᱟᱱᱟ᱾ ᱛᱚ ᱠᱟᱨᱟᱢ ᱥᱴᱟᱨᱴᱤᱝ ᱨᱮᱠᱚ ᱵᱚᱸᱜᱟ ᱵᱩᱨᱩᱜ ᱠᱟᱱᱟ ᱪᱮ ᱟᱬᱜᱚ ᱠᱟᱛᱮ ᱠᱚ ᱵᱚᱸᱜᱟ ᱵᱩᱨᱩᱜ ᱠᱟᱱᱟ ᱦᱟᱸᱜ, ᱤᱧ ᱢᱟ ᱵᱟᱝ ᱵᱟᱲᱟᱭ᱾ ᱪᱚᱞᱚ ᱟᱵᱚ ᱫᱚ ᱩᱯᱚᱨ ᱥᱮᱫ ᱪᱟᱞᱟᱜ ᱟᱵᱚ ᱯᱮᱦᱞᱮ ᱫᱚ᱾ ᱱᱚᱜᱼᱚᱭ ᱱᱤᱝᱠᱟᱹ ᱦᱟᱸᱜ ᱨᱟᱥᱛᱟ ᱠᱚ ᱢᱮᱱᱟᱜᱼᱟ, ᱱᱤᱝᱠᱟᱹᱢ ᱫᱮᱡᱚᱜᱼᱟ᱾ ᱩᱯᱚᱨ ᱫᱚ ᱪᱮᱫ ᱢᱮᱛᱟᱜᱼᱟ ᱠᱚ? ᱟᱪᱪᱷᱟ, ᱱᱚᱰᱮ ᱠᱷᱚᱡ ᱵᱟᱲᱟᱭ ᱠᱟᱛᱮ, ᱱᱚᱰᱮ ᱠᱷᱚᱡ ᱠᱩᱞᱤ ᱵᱟᱲᱟ ᱠᱟᱛᱮ ᱵᱟᱲᱟᱭᱚᱜ ᱠᱟᱱᱟ ᱠᱤ ᱱᱚᱰᱮ ᱫᱚ ᱦᱟᱸᱜ ᱵᱟᱵᱟ ᱯᱟᱨᱜᱟᱱᱟ ᱢᱮᱱᱟᱭᱟ᱾ ᱟᱫᱚ ᱚᱱᱟ ᱵᱟᱠᱷᱨᱟ ᱩᱱᱤᱭᱟᱜ ᱯᱩᱡᱟ ᱯᱟᱴ ᱞᱟᱹᱜᱤᱫ ᱛᱮ ᱱᱚᱣᱟ ᱫᱚ ᱦᱟᱸᱜ ᱟᱭᱳᱡᱚᱱ ᱟᱠᱟᱫᱟ ᱠᱚ᱾ ᱪᱟᱞᱟᱣ ᱠᱟᱛᱮ ᱠᱩᱞᱤ ᱠᱚ ᱦᱩᱭᱩᱜᱼᱟ ᱠᱤ ᱱᱚᱰᱮᱱᱟᱜ ᱩᱫᱽᱫᱮᱥ ᱪᱮᱫ ᱠᱚ ᱠᱟᱱᱟ ᱦᱟᱸᱜ᱾ ᱛᱚ ᱪᱚᱞᱚ, ᱱᱚᱰᱮ ᱠᱤᱱ ᱩᱰᱩᱝᱚᱜ ᱛᱟᱦᱮᱱᱟ? ᱦᱮᱸ, ᱱᱚᱰᱮ ᱜᱮᱠᱤᱱ ᱩᱰᱩᱝᱚᱜ᱾ ᱪᱚᱞᱚ ᱜᱟᱭᱤᱡᱽ, ᱱᱚᱰᱮ ᱜᱮ ᱟᱵᱚᱨᱮᱱ ᱱᱟᱜᱽ ᱱᱟᱜᱤᱱ ᱠᱤᱱ ᱩᱰᱩᱝᱚᱜ ᱛᱟᱦᱮᱱᱟ᱾ ᱛᱚ ᱱᱚᱰᱮ ᱦᱚᱸᱠᱚ ᱵᱚᱸᱜᱟ ᱵᱩᱨᱩᱜ ᱠᱟᱱᱟ᱾ ᱜᱟᱛᱮ ᱠᱚ, ᱱᱚᱰᱮ ᱦᱟᱸᱜ ᱢᱮᱱ ᱫᱟᱠᱚ ᱡᱮ ᱱᱚᱰᱮ ᱢᱤᱫᱴᱮᱡ ᱵᱟᱵᱟ ᱞᱮᱠᱟᱛᱮ ᱱᱚᱰᱮ ᱵᱤᱧ ᱩᱰᱩᱝᱚᱜ ᱠᱟᱱᱟᱭ᱾ ᱟᱫᱚ ᱵᱷᱤᱰᱤᱭᱳ ᱨᱮᱢᱟ ᱵᱟᱝ ᱧᱮᱞᱚᱜ ᱠᱟᱱᱟᱭ ᱦᱟᱸᱜ, ᱟᱨ ᱞᱟᱹᱭ ᱫᱟᱠᱚ ᱛᱚ ᱟᱱᱫᱟᱨ ᱧᱚᱜ ᱨᱮᱜᱮ ᱢᱮᱱᱟᱭᱟ᱾ ᱴᱷᱤᱠ ᱜᱮᱭᱟ ᱢᱟ᱾